ᱥᱟᱱᱟᱢ ᱠᱚᱜᱮ ᱥᱟᱹᱜᱩᱱ ᱫᱟᱨᱟᱢ ᱟᱨ ᱥᱟᱹᱜᱩᱱ ᱡᱚᱦᱟᱨ ᱦᱮᱲᱮ ᱴᱤᱵᱷᱤ ᱯᱟᱦᱴᱟ ᱠᱷᱚᱱ᱾ ᱛᱮᱦᱮᱧ ᱥᱮᱴᱮᱨ ᱟᱠᱟᱱᱟ ᱵᱚᱱ ᱥᱴᱩᱰᱤᱭᱳ ᱨᱮ, ᱟᱨ ᱱᱚᱰᱮ ᱧᱟᱢ ᱟᱠᱟᱫ ᱠᱚᱣᱟ ᱵᱚᱱ ᱟᱵᱚᱨᱮᱱ ᱠᱤᱪᱷᱩ ᱢᱮᱰᱤᱠᱮᱞ ᱠᱚᱞᱮᱡᱽ ᱨᱮᱱ ᱟᱪᱮᱫ ᱟᱪᱮᱛᱟᱹᱱᱤ ᱠᱚ, ᱠᱳᱞᱠᱟᱛᱟ ᱢᱮᱰᱤᱠᱮᱞ ᱠᱚᱞᱮᱡᱽ ᱟᱨ ᱯᱤᱡᱤ ᱮᱥᱮᱥᱠᱮᱮᱢ ᱨᱮᱱ ᱥᱴᱩᱰᱮᱱᱴ ᱟᱨ ᱥᱟᱜᱚᱨ ᱫᱚᱛᱛᱚ ᱢᱮᱰᱤᱠᱮᱞ ᱠᱚᱞᱮᱡᱽ ᱨᱮᱱ ᱥᱴᱩᱰᱮᱱᱴ ᱵᱚᱱ ᱧᱟᱢ ᱟᱠᱟᱫ ᱠᱚᱣᱟ᱾ ᱛᱮᱦᱮᱧ ᱩᱱᱠᱩ ᱥᱟᱶ ᱵᱚᱱ ᱩᱯᱨᱩᱢᱟ ᱟᱨ ᱩᱱᱠᱩᱣᱟᱜ ᱚᱵᱷᱤᱜᱽᱜᱚᱛᱟ ᱟᱨ ᱩᱱᱠᱩᱣᱟᱜ ᱡᱤᱭᱚᱱ ᱨᱮᱱᱟᱜ ᱡᱟᱦᱟᱸ ᱮᱢ ᱥᱮ ᱞᱚᱠᱠᱷᱚ, ᱤᱱᱟᱹ ᱠᱚ ᱥᱚᱢᱯᱚᱨᱠᱮ ᱠᱟᱹᱴᱤᱡ ᱵᱚᱱ ᱵᱟᱲᱟᱭ ᱡᱚᱝᱟ᱾ ᱟᱪᱪᱷᱟ, ᱛᱮᱦᱮᱧ ᱯᱳᱭᱞᱳ ᱨᱮᱜᱮ ᱟᱵᱚ ᱵᱚᱱ ᱨᱚᱯᱚᱲᱟ ᱡᱮ ᱮᱥᱮᱥᱠᱮᱮᱢ ᱢᱮᱰᱤᱠᱮᱞ ᱠᱚᱞᱮᱡᱽ ᱨᱤᱱᱤᱡ ᱥᱴᱩᱰᱮᱱᱴ ᱥᱟᱱᱟᱢᱡᱤᱛ ᱥᱚᱨᱮᱱ᱾ ᱟᱪᱪᱷᱟ, ᱥᱟᱱᱟᱢᱡᱤᱛ ᱵᱟᱹᱵᱩ, ᱟᱵᱮᱱᱟᱜ ᱠᱟᱹᱴᱤᱡ ᱩᱯᱨᱩᱢ ᱢᱮᱱ ᱵᱮᱱ ᱢᱟ᱾ ᱦᱮᱸ, ᱡᱚᱦᱟᱨ᱾ ᱤᱧᱟᱹᱜ ᱧᱩᱛᱩᱢ ᱫᱚ ᱥᱟᱱᱟᱢᱡᱤᱛ ᱥᱚᱨᱮᱱ᱾ ᱤᱧᱟᱹᱜ ᱚᱲᱟᱜ ᱫᱚ ᱳᱭᱮᱥᱴ ᱵᱮᱝᱜᱚᱞ ᱯᱩᱨᱩᱞᱤᱭᱟ ᱨᱮᱱ ᱢᱤᱨᱠᱤ ᱯᱟᱦᱟᱲᱤ ᱟᱛᱳ ᱨᱮ᱾ ᱤᱧ ᱫᱚ ᱯᱤᱡᱤ ᱢᱮᱰᱤᱠᱮᱞ ᱠᱚᱞᱮᱡᱽ ᱨᱮᱱ ᱮᱢᱵᱤᱵᱤᱮᱥ ᱯᱷᱟᱨᱥᱴ ᱤᱭᱟᱨ ᱤᱧ ᱯᱟᱲᱦᱟᱜ ᱠᱟᱱᱟ᱾ ᱟᱪᱪᱷᱟ, ᱟᱭᱢᱟ ᱥᱟᱨᱦᱟᱣ᱾ ᱟᱨ ᱱᱤᱛᱚᱜ ᱥᱴᱩᱰᱤᱭᱳ ᱨᱮ ᱢᱮᱱᱟᱭᱟ ᱡᱮ ᱢᱤᱫᱴᱟᱝ ᱨᱤᱥᱟᱨᱪᱟᱨ, ᱤᱞᱮᱠᱴᱨᱚᱱᱤᱠ ᱨᱤᱥᱟᱨᱪᱟᱨ, ᱟᱨ ᱢᱤᱫᱴᱟᱝ ᱵᱚᱲᱚ ᱱᱤᱭᱩᱡᱽ ᱪᱮᱱᱮᱞ ᱨᱤᱱᱤᱡ ᱨᱤᱯᱳᱨᱴᱟᱨ ᱠᱟᱱᱟᱭ, ᱮᱰᱤᱴᱚᱨ ᱠᱟᱱᱟᱭ, ᱟᱨ ᱰᱤᱨᱮᱠᱴᱚᱨ ᱠᱟᱱᱟᱭ᱾ ᱡᱚᱦᱟᱨ᱾ ᱡᱚᱦᱟᱨ ᱜᱮ᱾ ᱦᱮᱸ᱾ ᱟᱪᱪᱷᱟ, ᱱᱤᱛᱚᱜ ᱵᱟᱲᱟᱭ ᱡᱚᱝ ᱥᱟᱱᱟ ᱠᱟᱱᱟ ᱡᱮ ᱱᱚᱜᱼᱚᱭ ᱡᱮ ᱢᱮᱰᱤᱠᱮᱞ ᱞᱟᱭᱤᱱ ᱨᱮᱯᱮ ᱦᱮᱡ ᱟᱠᱟᱱ ᱛᱟᱵᱚᱱᱟ, ᱱᱚᱣᱟ ᱚᱵᱷᱤᱜᱽᱜᱚᱛᱟ ᱚᱠᱟ ᱞᱮᱠᱟ ᱟᱹᱭᱠᱟᱹᱜ ᱠᱟᱱᱟ ᱢᱚᱱᱮ ᱡᱤᱣᱤ ᱨᱮ? ᱚᱵᱷᱤᱜᱽᱜᱚᱛᱟ ᱚᱱᱮᱠ ᱨᱚᱠᱚᱢ ᱮᱠᱥᱯᱤᱨᱤᱭᱮᱱᱥ ᱦᱩᱭᱩᱜ ᱠᱟᱱᱟ᱾ ᱵᱷᱟᱜᱮ᱾ ᱟᱨ ᱚᱱᱮᱠ ᱠᱤᱪᱷᱩ ᱜᱮ, ᱥᱩᱫᱷᱩ ᱯᱟᱲᱦᱟᱣ ᱫᱚ ᱵᱟᱝ, ᱚᱱᱮᱠ ᱟᱞᱟᱫᱟ ᱮᱠᱥᱯᱤᱨᱤᱭᱮᱱᱥ ᱦᱚᱸ ᱦᱩᱭᱩᱜ ᱠᱟᱱᱟ᱾ ᱞᱟᱦᱟ ᱢᱟᱭᱟᱝ ᱯᱷᱟᱭᱟᱝ ᱠᱚ ᱧᱮᱞ ᱫᱤᱧ, ᱰᱟᱠᱛᱟᱨᱤ ᱯᱟᱲᱦᱟᱜ ᱫᱚ ᱚᱱᱠᱟ, ᱟᱨ ᱥᱤᱞᱮᱵᱟᱥ ᱦᱚᱸ ᱢᱮᱱᱟᱜᱼᱟ᱾ ᱟᱨ ᱥᱩᱫᱷᱩ ᱯᱟᱲᱦᱟᱜ ᱫᱚ ᱵᱟᱝ, ᱟᱨᱦᱚᱸ ᱚᱱᱮᱠ ᱠᱤᱪᱷᱩ ᱜᱮ ᱧᱮᱞ ᱫᱤᱧ, ᱡᱮᱢᱚᱱ ᱪᱤᱠᱟ ᱠᱟᱹᱢᱤ ᱠᱚ ᱦᱩᱭᱩᱜ ᱠᱟᱱᱟ, ᱯᱮᱥᱮᱱᱴ ᱥᱟᱛᱮ ᱪᱤᱠᱟᱛᱮ ᱢᱤᱫᱴᱟᱝ ᱰᱟᱠᱛᱟᱨᱟᱜ ᱤᱱᱴᱟᱨᱟᱠᱥᱚᱱ ᱠᱚ ᱦᱩᱭᱩᱜᱼᱟ, ᱪᱤᱠᱟᱛᱮ ᱢᱤᱫᱴᱟᱝ ᱯᱮᱥᱮᱱᱴ ᱧᱮᱞ ᱦᱩᱭᱩᱜᱼᱟ, ᱟᱨ ᱛᱟᱨᱯᱚᱨᱮ ᱛᱮ ᱡᱷᱚᱛᱚ ᱚᱨᱜᱟᱱᱟᱭᱡᱮᱥᱚᱱ ᱠᱚ ᱪᱤᱠᱟᱛᱮ ᱠᱟᱹᱢᱤᱭᱮᱫᱟ, ᱢᱤᱫᱴᱟᱝ ᱢᱮᱰᱤᱠᱮᱞ ᱤᱱᱥᱴᱤᱴᱤᱭᱩᱴ ᱨᱮ, ᱢᱤᱫᱴᱟᱝ ᱯᱩᱨᱟᱹ ᱢᱮᱰᱤᱠᱮᱞ ᱯᱷᱤᱞᱰ ᱦᱚᱸ᱾ ᱟᱪᱪᱷᱟ᱾ ᱦᱮᱸ, ᱟᱨ ᱦᱚᱸᱜᱼᱚᱭ ᱡᱮ ᱢᱮᱰᱤᱠᱮᱞ ᱨᱮ ᱦᱮᱡ ᱟᱠᱟᱱ ᱛᱟᱵᱚᱱᱟ, ᱡᱮ ᱱᱚᱜᱼᱚᱭ ᱯᱳᱭᱞᱳ ᱟᱨᱠᱤ ᱡᱚᱠᱷᱚᱱ ᱯᱮ ᱥᱮᱴᱮᱨ ᱮᱱᱟ, ᱡᱮ ᱚᱠᱟ ᱞᱮᱠᱟ ᱯᱨᱤᱯᱟᱨᱮᱥᱚᱱ ᱫᱚᱨᱠᱟᱨ ᱠᱟᱱᱟ, ᱠᱟᱹᱴᱤᱡ ᱱᱚᱣᱟ ᱠᱟᱹᱴᱤᱡ ᱢᱮᱱ ᱵᱮᱱ ᱥᱮ᱾ ᱢᱮᱰᱤᱠᱮᱞ ᱠᱚᱞᱮᱡᱽ ᱵᱚᱞᱚᱱ ᱞᱟᱦᱟᱨᱮ ᱟᱢ ᱫᱚ ᱢᱤᱫᱴᱟᱝ medical competition entrance exam clear ᱦᱩᱭᱩᱜᱼᱟ᱾ ᱚᱱᱟ ᱮᱠᱡᱟᱢ ᱨᱮᱱᱟᱜ ᱧᱩᱛᱩᱢ ᱫᱚ ᱠᱟᱱᱟ ᱱᱤᱴ᱾ ᱥᱤᱞᱮᱵᱟᱥ ᱫᱚ ᱯᱩᱨᱟᱹ 11 ᱟᱨ 12 ᱨᱮᱱ HS ᱨᱮᱱ ᱡᱟ ᱥᱤᱞᱮᱵᱟᱥ ᱫᱚ ᱢᱮᱱᱟᱜᱼᱟ, ᱯᱷᱤᱡᱤᱠᱥ, ᱠᱮᱢᱮᱥᱴᱨᱤ, ᱵᱟᱭᱳᱞᱚᱡᱤ, ᱚᱱᱟ ᱥᱤᱞᱮᱵᱟᱥ ᱵᱷᱤᱛᱤᱨ ᱨᱮᱜᱮ ᱚᱱᱟ ᱮᱠᱡᱟᱢ ᱫᱚ ᱦᱩᱭᱩᱜᱼᱟ, ᱱᱤᱴ ᱮᱠᱡᱟᱢ᱾ ᱱᱚᱜᱼᱚᱭ ᱚᱱᱟ ᱱᱤᱴ ᱮᱠᱡᱟᱢ ᱫᱚ, ᱦᱮᱸ᱾ ᱞᱟᱹᱭ ᱢᱮ᱾ ᱦᱮᱸ, ᱱᱚᱜᱼᱚᱭ ᱯᱨᱮᱠᱴᱤᱥ ᱥᱚᱢᱚᱭ ᱟᱯᱮ ᱟᱨᱠᱤ ᱡᱚᱠᱷᱚᱱ ᱯᱮ ᱯᱨᱮᱠᱴᱤᱥᱚᱜ ᱛᱟᱵᱚᱱᱟ, ᱡᱮ ᱚᱱᱟ ᱚᱠᱟ ᱞᱮᱠᱟ ᱢᱚᱱᱮ ᱡᱤᱣᱤ ᱨᱮ ᱵᱚᱛᱚᱨ ᱠᱚ ᱟᱹᱭᱠᱟᱹᱜᱼᱟ ᱥᱮ ᱪᱮᱫᱟᱜ? ᱦᱮᱸ᱾ ᱚᱠᱟ ᱞᱮᱠᱟ ᱵᱚᱛᱚᱨ ᱠᱚ ᱟᱹᱭᱠᱟᱹᱜᱼᱟ ᱥᱮ ᱪᱮᱫᱟᱜ? ᱯᱨᱚᱛᱷᱚᱢ ᱯᱨᱚᱛᱷᱚᱢ ᱠᱟᱹᱴᱤᱡ, ᱯᱨᱚᱛᱷᱚᱢ ᱯᱨᱚᱛᱷᱚᱢ ᱠᱟᱹᱴᱤᱡ ᱵᱚᱛᱚᱨ ᱫᱚ ᱦᱩᱭᱩᱜᱼᱟ᱾ ᱛᱟᱨᱯᱚᱨᱮ ᱛᱮ ᱵᱚᱛᱚᱨ ᱠᱚ ᱪᱟᱵᱟᱜᱼᱟ᱾ ᱯᱨᱮᱠᱴᱤᱥ, ᱯᱨᱮᱠᱴᱤᱥ ᱠᱚᱨᱟᱣ ᱠᱟᱛᱮ, ᱠᱚᱨᱟᱣ ᱠᱟᱛᱮ ᱚᱱᱟ ᱵᱚᱛᱚᱨ ᱠᱚ ᱪᱟᱵᱟᱜᱼᱟ ᱯᱚᱨᱮ ᱯᱚᱨᱮ ᱛᱮ᱾ ᱯᱨᱚᱛᱷᱚᱢ ᱯᱨᱚᱛᱷᱚᱢ ᱜᱚᱡ ᱦᱚᱲ, ᱛᱟᱨᱯᱚᱨᱮ ᱤᱭᱟᱹ ᱠᱚ, ᱚᱨᱜᱟᱱ ᱠᱚ, ᱛᱟᱨᱯᱚᱨᱮ ᱢᱟᱭᱟᱝ, ᱥᱤᱨᱟ ᱩᱯᱚᱥᱤᱨᱟ, ᱚᱱᱟ ᱧᱮᱞ ᱠᱟᱛᱮ ᱠᱟᱹᱴᱤᱡ ᱵᱚᱛᱚᱨ ᱫᱚ ᱦᱩᱭᱩᱜᱼᱟ᱾ ᱡᱟᱝ ᱯᱷᱟᱝ ᱠᱚ ᱢᱮᱱᱟᱜᱼᱟ ᱵᱟᱝ, ᱚᱱᱟ ᱜᱮ ᱥᱴᱟᱰᱤ ᱦᱩᱭᱩᱜᱼᱟ᱾ ᱯᱷᱟᱥᱴ ᱤᱭᱟᱨ ᱥᱯᱮᱥᱟᱞᱤ᱾ ᱟᱨ ᱛᱟᱨᱯᱚᱨᱮ ᱛᱮ ᱯᱨᱮᱠᱴᱤᱥ, ᱯᱨᱮᱠᱴᱤᱥ, ᱯᱨᱮᱠᱴᱤᱥ ᱫᱚ ᱢᱮᱱ ᱠᱟᱱᱟ᱾ ᱟᱪᱪᱷᱟ, ᱱᱚᱜᱼᱚᱭ ᱡᱮ ᱪᱤᱠᱤᱛᱥᱟ, ᱨᱩᱜᱤ ᱯᱮ ᱪᱤᱠᱤᱛᱥᱟᱭᱮᱫ ᱠᱚ ᱛᱟᱵᱚᱱᱟ, ᱚᱱᱟ ᱯᱮ ᱥᱮᱬᱟᱭᱮᱫᱟ, ᱡᱮ ᱚᱠᱟ ᱚᱠᱟ ᱫᱤᱠ ᱵᱮᱥᱤ ᱯᱮ ᱜᱩᱨᱩᱛᱛᱚᱣᱟᱜ ᱠᱟᱱᱟ, ᱚᱠᱟ ᱚᱠᱟ ᱵᱚᱱ ᱜᱩᱨᱩᱛᱛᱚ ᱞᱮᱠᱷᱟᱱ ᱵᱷᱟᱜᱮᱭᱟ, ᱨᱟᱱ ᱢᱩᱨᱜᱟᱹᱱ ᱥᱮ ᱢᱮᱱᱴᱟᱞ ᱥᱟᱯᱳᱨᱴ, ᱢᱟᱱᱚᱥᱤᱠ ᱥᱟᱯᱳᱨᱴ, ᱚᱠᱟᱴᱟᱜ ᱵᱮᱥᱤ ᱵᱚᱱ ᱮᱢᱟᱜᱼᱟ? ᱨᱟᱱ ᱫᱚ ᱜᱩᱨᱩᱛᱛᱚᱯᱩᱨᱱᱚ ᱠᱟᱱᱟ, ᱚᱱᱟ ᱠᱷᱚᱱᱟᱜ ᱦᱚᱸ ᱜᱩᱨᱩᱛᱛᱚᱯᱩᱨᱱᱚ ᱠᱟᱱᱟ ᱢᱮᱱᱴᱟᱞ ᱤᱭᱟᱹ ᱫᱚ, ᱥᱟᱯᱳᱨᱴ᱾ Mental support. ᱡᱚᱠᱷᱚᱱ ᱢᱤᱫᱴᱟᱝ ᱯᱮᱥᱮᱱᱴ ᱢᱤᱫᱴᱟᱝ ᱰᱟᱠᱛᱟᱨ ᱴᱷᱮᱱ ᱦᱤᱡᱩᱜᱼᱟ, ᱞᱟᱦᱟᱛᱮ ᱩᱱ ᱫᱚ ᱮᱢ ᱦᱩᱭᱩᱜᱼᱟ ᱢᱮᱱᱴᱟᱞ ᱥᱟᱯᱳᱨᱴ᱾ ᱢᱮᱱᱴᱟᱞ ᱥᱟᱯᱳᱨᱴ ᱵᱟᱝ ᱮᱢ ᱞᱮᱱ ᱫᱚ ᱟᱢ ᱫᱚ ᱵᱟᱝ ᱠᱤᱭᱳᱨ ᱫᱟᱲᱮᱭᱟᱜᱼᱟᱢ ᱢᱤᱫᱴᱟᱝ ᱯᱮᱥᱮᱱᱴ᱾ ᱚᱱᱟ ᱫᱚ ᱮᱠᱫᱚᱢ ᱯᱨᱟᱭᱢᱟᱨᱤ ᱳᱥᱩᱫᱷ, ᱯᱨᱟᱭᱢᱟᱨᱤ ᱳᱥᱩᱫᱷ ᱜᱮ ᱠᱟᱱᱟ ᱢᱮᱱᱴᱟᱞ ᱥᱟᱯᱳᱨᱴ᱾ ᱟᱪᱪᱷᱟ᱾ ᱟᱵᱚᱣᱟᱜ ᱞᱟᱦᱟᱨᱮ ᱰᱟᱠᱛᱟᱨ ᱠᱚ ᱞᱟᱹᱭᱟ, empathy is the most important thing that you should give to a patient. ᱟᱪᱪᱷᱟ᱾ ᱚᱱᱟ ᱮᱢᱯᱮᱛᱷᱤ ᱫᱚ ᱫᱚᱢᱮ ᱤᱢᱯᱚᱨᱴᱮᱱᱴ ᱡᱤᱱᱤᱥ ᱠᱟᱱᱟ᱾ ᱚᱱᱟ ᱢᱮᱱᱴᱟᱞ ᱥᱟᱯᱳᱨᱴ ᱵᱟᱝ ᱮᱢ ᱞᱮᱠᱷᱟᱱ ᱫᱚ ᱟᱢ ᱫᱚ ᱵᱷᱟᱜᱮ ᱰᱟᱠᱛᱟᱨ ᱫᱚ ᱵᱟᱝ ᱵᱮᱱᱟᱣ ᱫᱟᱲᱮᱭᱟᱜᱼᱟᱢ᱾ ᱮᱠᱫᱚᱢ, ᱮᱠᱫᱚᱢ, ᱮᱠᱫᱚᱢ᱾ ᱚᱱᱟᱜᱮ᱾ ᱟᱪᱪᱷᱟ, ᱛᱚ ᱱᱚᱜᱼᱚᱭ ᱱᱟᱦᱟᱜ ᱡᱩᱜᱽ ᱨᱮ, ᱵᱤᱜᱽᱜᱟᱱ ᱡᱩᱜᱽ ᱨᱮ, ᱱᱟᱦᱟᱜ ᱦᱚᱸ ᱟᱵᱚ ᱵᱤᱧ ᱠᱚ ᱜᱮᱨ ᱞᱮᱵᱚᱱ ᱠᱷᱟᱱ ᱚᱡᱷᱟ ᱴᱷᱮᱡ ᱵᱚᱱ ᱪᱟᱞᱟᱜ ᱠᱟᱱᱟ᱾ ᱱᱚᱣᱟ ᱛᱤᱱᱟᱹᱜ ᱜᱟᱱ ᱠᱚ ᱥᱟᱱᱛᱟᱲ ᱠᱚ ᱥᱮ ᱟᱵᱚ ᱟᱹᱫᱤᱵᱟᱹᱥᱤ ᱠᱚ ᱵᱚᱱ ᱴᱷᱤᱠ ᱮᱫᱟ ᱵᱚᱱ ᱥᱮ ᱵᱚᱱ ᱵᱷᱩᱞ ᱮᱫᱟ? ᱢᱮᱰᱤᱠᱮᱞ ᱯᱷᱤᱞᱰ ᱫᱚ ᱩᱱᱱᱚᱛᱤ ᱠᱟᱱᱟ᱾ ᱚᱸᱰᱮ ᱢᱮᱰᱤᱠᱮᱞ ᱤᱭᱟᱹ ᱨᱮ ᱪᱟᱞᱟᱣ ᱠᱟᱛᱮ, ᱢᱮᱰᱤᱠᱮᱞ ᱦᱚᱥᱯᱤᱴᱟᱞ ᱨᱮ ᱵᱟᱝ ᱪᱟᱞᱟᱣ ᱠᱟᱛᱮ ᱤᱧ ᱫᱚ ᱚᱡᱷᱟ ᱴᱷᱮᱱ ᱪᱟᱞᱟᱣ ᱫᱚ ᱨᱤᱥᱠᱤᱭᱟ᱾ ᱢᱤᱫᱴᱟᱝ ᱤᱭᱟᱹ ᱴᱷᱮᱱ, ᱢᱤᱫᱴᱟᱝ ᱦᱚᱥᱯᱤᱴᱟᱞ ᱨᱮ ᱢᱤᱫᱴᱟᱝ ᱰᱟᱠᱛᱟᱨ ᱴᱷᱮᱱ ᱡᱚᱛᱚ ᱮᱠᱥᱯᱤᱨᱤᱭᱮᱱᱥ ᱢᱮᱱᱟᱜᱼᱟ, ᱢᱤᱫᱴᱟᱝ ᱵᱤᱧ ᱨᱮᱱ ᱯᱚᱭᱡᱚᱱ ᱴᱮᱠᱮᱞ ᱞᱟᱹᱜᱤᱫ᱾ ᱢᱤᱫᱴᱟᱝ ᱚᱡᱷᱟ ᱴᱷᱮᱱ ᱠᱤ ᱩᱱᱟᱹᱜ ᱤᱭᱟᱹ ᱫᱚ ᱢᱮᱱᱟᱜᱼᱟ, ᱚᱱᱟ ᱮᱰᱩᱠᱮᱥᱚᱱ, ᱚᱱᱟ ᱤᱭᱟᱹ ᱯᱷᱮᱥᱤᱞᱤᱴᱤ ᱥᱮ ᱡᱷᱚᱛᱚ ᱜᱮ? ᱢᱤᱫᱴᱟᱝ ᱰᱟᱠᱛᱟᱨ ᱴᱷᱮᱱ ᱟᱢ ᱡᱷᱚᱛᱚ ᱜᱮ ᱧᱟᱢᱟ᱾ ᱚᱯᱟᱨᱮᱥᱚᱱ ᱨᱮᱱ ᱥᱚᱵ ᱡᱚᱛᱚ ᱥᱚᱨᱚᱧᱡᱟᱢ, ᱤᱭᱟᱹ ᱠᱚ, ᱨᱟᱱ ᱠᱚ ᱡᱷᱚᱛᱚ ᱜᱮ᱾ ᱟᱨ ᱱᱤᱛᱚᱜ ᱫᱚ ᱡᱷᱚᱛᱚ ᱠᱟᱹᱴᱤᱡ ᱠᱟᱹᱴᱤᱡ ᱜᱨᱟᱢ ᱨᱮᱦᱚᱸ ᱦᱮᱞᱛᱷ ᱥᱮᱱᱴᱟᱨ ᱠᱚ ᱠᱷᱩᱞᱟᱹᱣ ᱠᱟᱱᱟ᱾ ᱚᱸᱰᱮ ᱥᱩᱨ ᱨᱮᱜᱮ ᱢᱮᱱᱟᱜᱼᱟ ᱡᱷᱚᱛᱚ ᱤᱭᱟᱹ ᱠᱚ, ᱰᱟᱠᱛᱟᱨ ᱠᱚ᱾ ᱛᱟᱦᱞᱮ ᱢᱤᱫᱴᱟᱝ ᱰᱟᱠᱛᱟᱨ ᱴᱷᱮᱱ ᱵᱟᱝ ᱪᱟᱞᱟᱣ ᱠᱟᱛᱮ ᱤᱧ ᱫᱚ ᱪᱮᱫᱟᱜ ᱢᱤᱫᱴᱟᱝ ᱚᱡᱷᱟ ᱴᱷᱮᱱ ᱪᱟᱞᱟᱣ ᱤᱧ? ᱮᱠᱫᱚᱢ, ᱮᱠᱫᱚᱢ ᱴᱷᱤᱠ, ᱴᱷᱤᱠ᱾ ᱟᱪᱪᱷᱟ ᱵᱟᱹᱵᱩ, ᱦᱤᱡᱩᱜ ᱠᱟᱱ ᱫᱤᱱ ᱨᱮ ᱡᱮ ᱰᱟᱠᱛᱟᱨ ᱯᱮ ᱵᱮᱱᱟᱜ ᱛᱟᱵᱚᱱᱟ, ᱚᱱᱟ ᱰᱟᱠᱛᱟᱨ ᱵᱮᱱᱟᱣ ᱠᱟᱛᱮ ᱪᱮᱫ ᱯᱮ ᱪᱤᱱᱛᱟᱹ ᱵᱷᱟᱵᱽᱱᱟᱭᱮᱫᱟ? ᱪᱤᱠᱟᱹᱭᱟᱯᱮ ᱥᱚᱢᱟᱡᱽ ᱨᱟᱠᱟᱵ ᱨᱮ? ᱚᱠᱟ ᱞᱮᱠᱟ ᱩᱭᱦᱟᱹᱨ ᱵᱷᱟᱵᱽᱱᱟ? ᱰᱟᱠᱛᱟᱨ ᱦᱩᱭ ᱠᱟᱛᱮ ᱯᱨᱟᱭᱢᱟᱨᱤ ᱥᱩᱫᱷᱩ ᱰᱟᱠᱛᱟᱨᱤ ᱫᱚ ᱵᱟᱝ, ᱚᱱᱟ ᱥᱚᱪᱮᱛᱚᱱᱚᱛᱟ ᱦᱚᱸ ᱡᱟᱜᱟᱣ ᱦᱩᱭᱩᱜᱼᱟ᱾ ᱪᱤᱠᱟᱹᱛᱮ ᱟᱵᱚᱣᱟᱜ ᱠᱚᱢᱤᱭᱩᱱᱤᱴᱤ ᱞᱟᱦᱟ ᱫᱟᱲᱮᱭᱟᱜᱼᱟ᱾ ᱟᱵᱚᱣᱟᱜ ᱠᱚᱢᱤᱭᱩᱱᱤᱴᱤ ᱫᱚ ᱚᱞᱚᱜ ᱯᱟᱲᱦᱟᱜ ᱨᱮᱫᱚ ᱟᱹᱰᱤ ᱵᱚᱱ ᱛᱟᱭᱚᱢ ᱜᱮᱭᱟ, ᱱᱚᱣᱟ ᱫᱚ ᱥᱟᱹᱨᱤ ᱠᱟᱛᱷᱟ ᱜᱮᱭᱟ᱾ ᱡᱟᱛᱮ ᱱᱚᱝᱠᱟ ᱜᱮ ᱟᱞᱚ ᱛᱟᱦᱮᱱᱟ ᱯᱷᱤᱭᱩᱪᱟᱨ ᱨᱮ, ᱡᱟᱛᱮ ᱞᱟᱦᱟ ᱫᱟᱲᱮᱭᱟᱜᱼᱟ, ᱚᱱᱟ ᱞᱟᱹᱜᱤᱫ ᱟᱵᱚ ᱫᱚ ᱤᱭᱟᱹ ᱦᱩᱭᱩᱜᱼᱟ, ᱛᱤᱸᱜᱩᱱ ᱦᱩᱭᱩᱜᱼᱟ, ᱪᱤᱠᱟᱹᱛᱮ ᱪᱮᱫ ᱡᱩᱛ ᱠᱟᱛᱮ ᱟᱵᱚ ᱫᱚ ᱞᱟᱦᱟ ᱫᱟᱲᱮᱭᱟᱜᱼᱟ ᱵᱚᱱ᱾ ᱜᱤᱫᱽᱨᱟᱹ ᱨᱮ ᱚᱱᱟ ᱥᱚᱪᱮᱛᱚᱱᱚᱛᱟ ᱡᱟᱜᱟᱣ ᱦᱩᱭᱩᱜᱼᱟ ᱡᱮ ᱱᱚᱝᱠᱟ ᱯᱚᱛᱷ ᱠᱚ ᱢᱮᱱᱟᱜᱼᱟ, ᱱᱚᱝᱠᱟ ᱯᱨᱚᱥᱤᱰᱤᱭᱳᱨ ᱠᱚ ᱢᱮᱱᱟᱜᱼᱟ, ᱡᱟᱛᱮ ᱟᱢ ᱫᱚ ᱰᱟᱠᱛᱟᱨ ᱠᱚ, ᱵᱤᱡᱽᱱᱮᱥ ᱠᱚ, ᱤᱧᱡᱤᱱᱤᱭᱟᱨ ᱠᱚ ᱵᱮᱱᱟᱣ ᱫᱟᱲᱮᱭᱟᱜᱼᱟ᱾ ᱮᱰᱩᱠᱮᱥᱚᱱ ᱫᱚ ᱢᱟᱥᱴ ᱠᱟᱱᱟ᱾ ᱮᱰᱩᱠᱮᱥᱚᱱ ᱡᱷᱚᱛᱚ ᱡᱟᱭᱜᱟ ᱨᱮᱜᱮ ᱯᱨᱚᱢᱳᱴ ᱦᱩᱭᱩᱜᱼᱟ᱾ ᱮᱠᱫᱚᱢ, ᱮᱠᱫᱚᱢ, ᱮᱠᱫᱚᱢ ᱴᱷᱤᱠ᱾ ᱟᱪᱪᱷᱟ, ᱴᱷᱤᱠ ᱜᱮᱭᱟ, ᱟᱭᱢᱟ ᱥᱟᱨᱦᱟᱣ ᱵᱟᱹᱵᱩ᱾ ᱥᱟᱱᱟᱢᱡᱤᱛ ᱥᱚᱨᱮᱱ, SSKM ᱢᱮᱰᱤᱠᱮᱞ ᱠᱚᱞᱮᱡᱽ ᱨᱮ ᱟᱨ ᱦᱚᱥᱯᱤᱴᱟᱞ ᱨᱤᱱᱤᱡ ᱥᱴᱩᱰᱮᱱᱴ ᱥᱮ ᱟᱪᱮᱫ, ᱩᱱᱤ ᱥᱮᱪᱮᱫ ᱵᱚᱱ ᱟᱸᱡᱚᱢ ᱠᱮᱫᱟ, ᱟᱹᱰᱤ ᱜᱚᱱᱚᱝᱟᱱ ᱠᱟᱛᱷᱟ᱾ ᱱᱤᱭᱟᱹ ᱯᱚᱨᱮ ᱵᱚᱱ ᱥᱮᱱᱚᱜ ᱠᱟᱱᱟ ᱥᱟᱜᱚᱨ ᱫᱚᱛᱛᱚ ᱢᱮᱰᱤᱠᱮᱞ ᱠᱚᱞᱮᱡᱽ ᱮᱱᱰ ᱦᱚᱥᱯᱤᱴᱟᱞ᱾ ᱚᱸᱰᱮ ᱢᱤᱫᱴᱮᱱ ᱟᱪᱮᱫ ᱵᱚᱱ ᱧᱟᱢ ᱟᱠᱟᱫᱮᱭᱟ, ᱥᱴᱩᱰᱮᱱᱴ ᱥᱟᱨᱤᱡᱤᱛ ᱥᱚᱨᱮᱱ᱾ ᱩᱱᱤ ᱥᱟᱶ ᱠᱟᱹᱴᱤᱡ ᱵᱚᱱ ᱩᱯᱨᱩᱢᱚᱜᱼᱟ ᱟᱨ ᱵᱚᱱ ᱨᱚᱯᱚᱲᱟ᱾ ᱟᱪᱪᱷᱟ ᱵᱟᱹᱵᱩ, ᱟᱢᱟᱜ ᱠᱟᱹᱴᱤᱡ ᱩᱯᱨᱩᱢ ᱢᱮᱱ ᱢᱮ᱾ ᱡᱚᱦᱟᱨ, ᱤᱧᱟᱹᱜ ᱧᱩᱛᱩᱢ ᱫᱚ ᱥᱟᱨᱤᱡᱤᱛ ᱥᱚᱨᱮᱱ᱾ ᱟᱨ ᱤᱧᱟᱹᱜ ᱠᱚᱞᱮᱡᱽ ᱫᱚ ᱠᱚᱞᱮᱡᱽ ᱚᱯᱷ ᱢᱮᱰᱤᱥᱤᱱ, ᱥᱟᱜᱚᱨ ᱫᱚᱛᱛᱚ ᱦᱚᱥᱯᱤᱴᱟᱞ ᱠᱟᱱᱟ᱾ ᱟᱪᱪᱷᱟ, ᱟᱪᱪᱷᱟ᱾ ᱟᱨ ᱫᱤᱥᱚᱢ? ᱟᱹᱛᱩ ᱫᱤᱥᱚᱢ? ᱟᱹᱛᱩ ᱫᱤᱥᱚᱢ ᱫᱚ ᱯᱩᱨᱩᱞᱤᱭᱟᱹ ᱨᱮ᱾ ᱟᱪᱪᱷᱟ᱾ ᱱᱚᱜᱼᱚᱭ ᱢᱮᱰᱤᱠᱮᱞ ᱨᱮ ᱦᱮᱡ ᱠᱟᱛᱮ ᱚᱠᱟ ᱞᱮᱠᱟ ᱢᱚᱱᱮ ᱡᱤᱣᱤ ᱟᱹᱭᱠᱟᱹᱜ ᱠᱟᱱᱟ? ᱯᱷᱟᱨᱥᱴ ᱤᱭᱟᱨ ᱨᱮ ᱢᱮᱰᱤᱠᱮᱞ ᱠᱚᱞᱮᱡᱽ ᱨᱮ ᱦᱮᱡ ᱠᱟᱛᱮ ᱜᱮ ᱟᱞᱮᱭᱟᱜ ᱫᱚ ᱯᱷᱟᱣᱩᱱᱰᱮᱥᱚᱱ ᱠᱳᱨᱥ ᱪᱟᱹᱞᱩᱜᱼᱟ᱾ ᱟᱨ ᱯᱷᱟᱣᱩᱱᱰᱮᱥᱚᱱ ᱠᱳᱨᱥ ᱨᱮ ᱥᱮᱨᱟᱣ ᱠᱟᱫᱟᱞᱤᱧ ᱡᱮ ᱯᱮᱥᱮᱱᱴ ᱯᱟᱨᱴᱤ ᱥᱚᱸᱜᱮ ᱨᱮ ᱪᱮᱫᱠᱟ ᱵᱮᱵᱚᱦᱟᱨ ᱦᱩᱭᱩᱜᱼᱟ, ᱪᱮᱫᱠᱟ ᱤᱱᱴᱟᱨᱟᱠᱥᱚᱱ ᱦᱩᱭᱩᱜᱼᱟ, ᱯᱮᱥᱮᱱᱴ ᱯᱟᱨᱴᱤ ᱥᱚᱸᱜᱮ ᱪᱮᱫᱠᱟ ᱮᱯᱨᱳᱪ ᱦᱩᱭᱩᱜᱼᱟ, ᱟᱨ ᱪᱮᱠᱟᱛᱮ ᱯᱮᱥᱮᱱᱴ ᱯᱟᱨᱴᱤ ᱠᱚ ᱰᱤᱞ ᱦᱩᱭᱩᱜᱼᱟ, ᱟᱨ ᱩᱱᱠᱩ ᱯᱨᱚᱛᱤ ᱪᱮᱫᱠᱟ ᱵᱮᱵᱚᱦᱟᱨ ᱦᱩᱭᱩᱜᱼᱟ, ᱚᱱᱟ ᱠᱚ ᱞᱟᱝ ᱥᱮᱨᱟᱣ ᱠᱟᱫᱟ᱾ ᱟᱨ ᱯᱷᱟᱨᱥᱴ ᱤᱭᱟᱨ ᱨᱮᱫᱚ ᱯᱮᱭᱟ ᱥᱟᱵᱡᱮᱠᱴ ᱛᱟᱦᱮᱸ ᱞᱮᱱᱟ, ᱮᱱᱟᱴᱚᱢᱤ, ᱯᱷᱤᱡᱤᱭᱳᱞᱚᱡᱤ, ᱵᱟᱭᱳᱠᱮᱢᱤᱥᱴᱨᱤ᱾ ᱵᱤᱵᱷᱤᱱᱱᱚ ᱥᱟᱵᱡᱮᱠᱴ ᱨᱮᱱᱟᱜ ᱵᱤᱵᱷᱤᱱᱱᱚ ᱥᱤᱜᱱᱤᱯᱷᱤᱠᱮᱱᱥ ᱢᱮᱱᱟᱜᱼᱟ᱾ ᱟᱨ ᱚᱱᱟ ᱠᱚᱜᱮ ᱥᱮᱨᱟᱣ ᱠᱟᱫᱟᱞᱤᱧ, ᱡᱮ ᱪᱤᱠᱟᱹᱛᱮ ᱪᱮᱫ ᱡᱤᱱᱤᱥ ᱦᱩᱭᱩᱜᱼᱟ᱾ ᱡᱮᱢᱚᱱ ᱮᱱᱟᱴᱚᱢᱤ ᱢᱤᱫᱴᱤᱡ ᱥᱟᱵᱡᱮᱠᱴ ᱠᱟᱱᱟ᱾ ᱮᱱᱟᱴᱚᱢᱤ ᱨᱮ ᱡᱮᱨᱚᱠᱚᱢ ᱢᱤᱫᱴᱤᱡ ᱥᱚᱨᱤᱨ ᱨᱮ ᱪᱮᱫ ᱦᱟᱲ ᱠᱚ ᱢᱮᱱᱟᱜᱼᱟ, ᱟᱨ ᱦᱟᱲ ᱨᱮᱱᱟᱜ ᱪᱮᱫ ᱠᱚ ᱢᱟᱥᱮᱞ ᱠᱚ ᱢᱮᱱᱟᱜᱼᱟ, ᱪᱮᱫ ᱱᱟᱨᱵᱷ ᱥᱟᱯᱞᱟᱭ ᱠᱚ ᱢᱮᱱᱟᱜᱼᱟ, ᱟᱨ ᱢᱤᱫᱴᱤᱡ ᱦᱚᱲ ᱵᱟᱡᱟᱣ ᱞᱮᱱᱠᱷᱟᱱ ᱪᱮᱫ ᱠᱟᱛᱮ ᱴᱨᱤᱴᱢᱮᱱᱴ ᱦᱩᱭᱩᱜᱼᱟ ᱩᱱᱤᱭᱟᱜ, ᱟᱨ ᱪᱮᱫ ᱠᱟᱛᱮ ᱵᱩᱡᱽ ᱦᱩᱭᱩᱜᱼᱟ ᱡᱮ ᱪᱮᱫ ᱱᱟᱨᱵᱷ ᱮᱯᱷᱮᱠᱴ ᱦᱩᱭ ᱠᱟᱱ ᱛᱟᱭᱟ, ᱚᱱᱟ ᱠᱚ ᱞᱟᱝ ᱥᱮᱨᱟᱣ ᱠᱟᱫᱟ ᱯᱷᱟᱨᱥᱴ ᱤᱭᱟᱨ ᱨᱮ᱾ ᱟᱨ ᱮᱠᱥᱯᱤᱨᱤᱭᱮᱱᱥ ᱫᱚ ᱫᱚᱢᱮ ᱵᱷᱟᱜᱮ ᱦᱩᱭ ᱠᱟᱱ ᱛᱟᱞᱮᱭᱟ᱾ ᱟᱪᱪᱷᱟ, ᱟᱪᱪᱷᱟ᱾ ᱟᱪᱪᱷᱟ ᱵᱟᱹᱵᱩ, ᱱᱚᱜᱼᱚᱭ ᱟᱵᱚ ᱥᱤᱰᱩᱞ ᱴᱨᱟᱭᱤᱵ ᱟᱹᱫᱤᱵᱟᱹᱥᱤ ᱠᱚ, ᱚ-ᱟᱹᱫᱤᱵᱟᱹᱥᱤ ᱠᱚ ᱟᱵᱚ ᱪᱮᱛᱟᱱ ᱨᱮ ᱟᱹᱰᱤ ᱨᱚᱠᱚᱢ ᱢᱟᱱᱚᱥᱤᱠ ᱢᱤᱫᱴᱟᱝ ᱚᱱᱱᱚ ᱢᱚᱱᱮ ᱛᱮᱠᱚ ᱧᱮᱞ ᱵᱚᱱᱟ, ᱚᱸᱰᱮ ᱟᱹᱵᱤᱱ ᱚᱠᱟ ᱞᱮᱠᱟ ᱵᱤᱱ ᱢᱚᱱᱮᱭᱮᱫᱟ? ᱦᱮᱸ, ᱟᱨ ᱢᱤᱫ ᱫᱷᱟᱣ ᱞᱟᱹᱭ ᱢᱮ᱾ ᱱᱚᱜᱼᱚᱭ ᱡᱮ ᱮᱴᱟᱜ ᱡᱟᱹᱛᱤ ᱠᱚ ᱟᱨᱠᱤ, ᱟᱵᱚ ᱚ-ᱟᱹᱫᱤᱵᱟᱹᱥᱤ ᱠᱚ, ᱢᱟᱱᱮ ᱟᱵᱚ ᱪᱮᱛᱟᱱ ᱨᱮ ᱡᱮ ᱢᱤᱫᱴᱟᱝ ᱠᱚᱢᱤᱭᱩᱱᱤᱴᱤ ᱨᱮᱱᱟᱜ ᱯᱨᱚᱵᱞᱮᱢ, ᱚᱱᱟ ᱠᱚ ᱠᱤᱪᱷᱩ ᱦᱩᱭᱩᱜ ᱠᱟᱱᱟ ᱠᱤ ᱵᱩᱡᱷᱟᱹᱜᱼᱟ? ᱠᱳᱱᱳ ᱟᱱᱟᱴ? ᱦᱮᱸ, ᱚᱱᱟ ᱫᱚ ᱠᱟᱹᱴᱤᱡ ᱜᱟᱱ ᱫᱚ ᱵᱩᱡᱷᱟᱹᱜᱼᱟ, ᱠᱟᱨᱚᱱ ᱡᱟᱹᱛᱤ ᱵᱳᱭᱥᱚᱢᱢᱚ ᱫᱚ ᱡᱷᱚᱛᱚ ᱠᱚᱞᱮᱡᱽ ᱨᱮᱜᱮ ᱢᱮᱱᱟᱜᱼᱟ ᱳᱭᱮᱥᱴ ᱵᱮᱝᱜᱚᱞ ᱨᱮ᱾ ᱟᱨ ᱟᱞᱮᱭᱟᱜ ᱠᱚᱞᱮᱡᱽ ᱨᱮᱦᱚᱸ ᱠᱟᱹᱴᱤᱡ ᱵᱩᱡᱷᱟᱹᱜᱼᱟ, ᱦᱚᱲ ᱠᱚᱣᱟᱜ ᱵᱮᱵᱚᱦᱟᱨ ᱨᱮ, ᱯᱨᱚᱯᱷᱮᱥᱚᱨ ᱠᱚᱣᱟᱜ ᱵᱮᱵᱚᱦᱟᱨ ᱨᱮ, ᱡᱚᱠᱷᱚᱱ ᱜᱮ ᱧᱩᱛᱩᱢ ᱟᱸᱡᱚᱢ ᱠᱟᱛᱮ ᱵᱩᱡᱟᱭ ᱡᱮ ᱱᱩᱭ ᱦᱚᱲ ᱠᱟᱱᱟᱭ, ᱠᱟᱹᱴᱤᱡ ᱵᱮᱵᱚᱦᱟᱨ ᱫᱚ ᱚᱱᱱᱚᱨᱚᱠᱚᱢ ᱦᱩᱭᱩᱜ ᱠᱟᱱ ᱛᱟᱭᱟ᱾ ᱢᱟᱱᱮ ᱩᱱᱤ ᱫᱚ ᱥᱚᱵ ᱥᱚᱢᱚᱭ ᱪᱤᱱᱛᱟᱹᱭᱟ ᱡᱮ ᱱᱩᱭ ᱦᱚᱲ ᱠᱟᱱᱟᱭ, ᱱᱩᱭ ᱫᱚ ᱵᱷᱟᱜᱮ ᱴᱷᱤᱠ ᱵᱟᱭ ᱯᱟᱲᱦᱟᱣ ᱫᱟᱲᱮᱭᱟᱜᱼᱟᱭ, ᱟᱨ ᱛᱟᱨ ᱢᱟᱱᱮ ᱤᱧ ᱫᱚ ᱠᱟᱹᱴᱤᱡ ᱠᱚᱢ ᱱᱚᱢᱵᱚᱨ ᱜᱮ ᱮᱢ ᱦᱩᱭᱩᱜ ᱛᱤᱧᱟ᱾ ᱱᱚᱝᱠᱟ ᱢᱮᱱᱴᱟᱞᱤᱴᱤ ᱢᱮᱱᱟᱜ ᱛᱟᱠᱚᱣᱟ ᱫᱤᱠᱩᱣᱟᱜ᱾ ᱟᱨ ᱫᱤᱠᱩ ᱵᱚᱱᱫᱷᱩ ᱦᱚᱸ ᱠᱟᱹᱴᱤᱡ ᱚᱱᱱᱚ ᱨᱚᱠᱚᱢ ᱜᱮ ᱵᱮᱵᱚᱦᱟᱨ ᱠᱚᱣᱟ᱾ ᱟᱨ ᱩᱯᱚᱨᱮ ᱩᱯᱚᱨ ᱛᱮᱫᱚ ᱫᱚᱢᱮ ᱵᱷᱟᱜᱮ ᱴᱷᱤᱠ ᱵᱮᱵᱚᱦᱟᱨᱟ, ᱠᱤᱱᱛᱩ ᱵᱩᱡᱷᱟᱹᱜᱼᱟ ᱡᱮ ᱩᱱᱠᱩ ᱫᱚ ᱚᱱᱱᱚ ᱨᱚᱠᱚᱢ ᱜᱮ ᱧᱮᱞ ᱫᱟᱠᱚ᱾ ᱛᱚ ᱱᱚᱣᱟ ᱵᱮᱯᱟᱨ ᱫᱚ ᱢᱮᱱᱟᱜᱼᱟ᱾ ᱢᱮᱱᱟᱜ ᱜᱮᱭᱟ᱾ ᱡᱚᱛᱚ ᱡᱟᱭᱜᱟ ᱨᱮᱜᱮ᱾ ᱛᱚ ᱦᱚᱸᱜᱼᱚᱭ ᱵᱤᱵᱷᱤᱱᱱᱚ ᱥᱚᱝᱜᱚᱴᱷᱚᱱ ᱠᱚ ᱢᱮᱱᱟᱜ ᱛᱟᱵᱚᱱᱟ, ᱪᱮᱥᱴᱟᱭ ᱛᱟᱵᱚᱱ ᱯᱮ ᱡᱳᱜᱟᱡᱳᱜᱽ ᱨᱮᱱᱟᱜ, ᱡᱮᱢᱚᱱ ᱢᱮᱱᱟᱜᱼᱟ ᱚᱠᱷᱤᱞ ᱵᱷᱟᱨᱚᱛ ᱟᱹᱫᱤᱵᱟᱹᱥᱤ ᱵᱤᱠᱟᱥ ᱯᱚᱨᱤᱥᱚᱫᱽ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, SC ST ᱥᱮᱞ ᱢᱮᱱᱟᱜ ᱛᱟᱵᱚᱱᱟ, ᱩᱱᱠᱩ ᱥᱟᱶ ᱟᱵᱚ ᱡᱳᱜᱟᱡᱳᱜᱽ ᱫᱚᱨᱠᱟᱨ ᱛᱟᱵᱚᱱ᱾ ᱡᱩᱫᱤ ᱠᱳᱱᱳ ᱯᱨᱚᱭᱳᱡᱚᱱ ᱛᱟᱦᱮᱱ ᱠᱷᱟᱱ, ᱟᱨ ᱥᱚᱸᱜᱮ ᱥᱚᱸᱜᱮ ᱤᱢᱤᱰᱤᱭᱮᱴ ᱩᱱᱠᱩ ᱠᱚ ᱥᱚᱝᱜᱚᱴᱷᱚᱱ ᱠᱚ ᱜᱚᱲᱚ ᱠᱚ ᱮᱢ ᱫᱟᱲᱮᱭᱟᱜᱼᱟ ᱡᱟᱹᱱᱤᱡ ᱠᱷᱟᱱ᱾ ᱟᱨ ᱡᱮᱢᱚᱱ ᱚᱠᱷᱤᱞ ᱵᱷᱟᱨᱚᱛ ᱟᱹᱫᱤᱵᱟᱹᱥᱤ ᱵᱤᱠᱟᱥ ᱯᱚᱨᱤᱥᱚᱫᱽ ᱫᱚ ᱠᱳᱞᱠᱟᱛᱟ ᱨᱮᱜᱮ ᱢᱮᱱᱟᱜᱼᱟ, ᱥᱟᱸᱛᱨᱟᱜᱟᱪᱷᱤ ᱨᱮ᱾ ᱡᱩᱫᱤ ᱠᱳᱱᱳ ᱟᱱᱟᱴ ᱨᱮᱯᱮ ᱯᱟᱲᱟᱜᱼᱟ, ᱟᱞᱮ ᱮᱠᱴᱟ ᱠᱟᱛᱷᱟ ᱞᱮ ᱮᱢ ᱮᱫᱟ ᱡᱮ ᱠᱚᱭᱮᱠ ᱢᱩᱦᱩᱨᱛᱚ ᱨᱮ ᱟᱞᱮ ᱚᱸᱰᱮ ᱟᱯᱮ ᱯᱚᱨᱤᱥᱮᱵᱟ ᱥᱮ ᱥᱟᱯᱳᱨᱴ ᱥᱮ ᱜᱚᱲᱚ ᱞᱮ ᱛᱟᱦᱮᱱ ᱠᱟᱱᱟ᱾ ᱟᱪᱪᱷᱟ ᱵᱟᱹᱵᱩ, ᱱᱚᱜᱼᱚᱭ ᱡᱮ ᱟᱵᱚ ᱥᱚᱢᱟᱡᱽ ᱨᱮ ᱦᱟᱺᱰᱤ ᱯᱟᱹᱣᱨᱟᱹ, ᱱᱚᱣᱟ ᱠᱤ ᱥᱟᱶᱛᱟ ᱠᱷᱚᱛᱤᱭᱮᱫᱟ? ᱪᱮᱫ, ᱚᱠᱟ ᱞᱮᱠᱟ ᱠᱷᱚᱛᱤᱭᱮᱫ ᱛᱟᱵᱚᱱᱟ ᱥᱮ ᱟᱱᱟᱴ ᱚᱠᱟ ᱞᱮᱠᱟ ᱟᱹᱜᱩᱭᱮᱫᱟ? ᱦᱟᱺᱰᱤ ᱯᱟᱹᱣᱨᱟᱹ ᱫᱚ ᱫᱚᱢᱮ ᱜᱮ ᱠᱷᱚᱛᱤᱠᱟᱨᱚᱠ ᱡᱤᱱᱤᱥ ᱠᱟᱱᱟ᱾ ᱪᱮᱫᱟᱜ ᱪᱚ ᱦᱟᱺᱰᱤ ᱯᱟᱹᱣᱨᱟᱹ ᱧᱩ ᱞᱮᱱᱠᱷᱟᱱ ᱫᱚ ᱢᱤᱫᱴᱤᱡ ᱦᱚᱲᱟᱜ ᱪᱮᱫ ᱦᱚᱸ ᱵᱟᱭ ᱵᱩᱡᱽ ᱫᱟᱲᱮᱭᱟᱜᱼᱟ ᱩᱱᱤ ᱫᱚ᱾ ᱯᱚᱨᱤᱠᱚᱞᱯᱚᱱᱟ, ᱜᱟᱯᱟᱱᱟᱜ ᱟᱨ ᱯᱚᱨᱤᱠᱚᱞᱯᱚᱱᱟ᱾ ᱦᱮᱸ, ᱯᱚᱨᱤᱠᱚᱞᱯᱚᱱᱟ ᱦᱚᱸ ᱮᱠᱫᱚᱢ, ᱡᱟᱦᱟᱱᱟᱜ ᱯᱚᱨᱤᱠᱚᱞᱯᱚᱱᱟ ᱢᱮᱱᱟᱜ ᱛᱟᱭᱟ, ᱥᱚᱢᱟᱡᱽ ᱠᱚᱞᱭᱟᱱ ᱞᱟᱹᱜᱤᱫ, ᱯᱚᱨᱤᱵᱟᱨ ᱞᱟᱹᱜᱤᱫ, ᱚᱱᱟ ᱠᱚ ᱪᱮᱫ ᱦᱚᱸ ᱵᱟᱭ ᱯᱷᱩᱞᱯᱷᱤᱞ ᱫᱟᱲᱮᱭᱟᱜᱼᱟ ᱩᱱᱤ ᱫᱚ᱾ ᱟᱨ ᱩᱱᱤᱭᱟᱜ ᱫᱚ ᱪᱮᱫ ᱦᱚᱸ ᱵᱷᱟᱜᱮ ᱴᱷᱤᱠ ᱵᱟᱝ ᱦᱩᱭᱩᱜ ᱛᱟᱭᱟ, ᱥᱚᱨᱤᱨ ᱦᱚᱸ ᱪᱟᱵᱟᱜ ᱛᱟᱭᱟ, ᱟᱨ ᱥᱚᱵ ᱥᱚᱢᱚᱭ ᱩᱱᱤ ᱫᱚ ᱮᱠᱫᱚᱢ ᱚᱲᱟᱜ ᱨᱮᱜᱮ ᱯᱟᱲᱟᱣ ᱛᱟᱦᱮᱱᱟᱭ, ᱠᱟᱹᱴᱤᱡ ᱵᱷᱟᱜᱮ ᱴᱷᱤᱠ ᱠᱟᱹᱢᱤ ᱦᱚᱸ ᱵᱟᱠᱚ ᱠᱚᱨᱟᱣ ᱫᱟᱲᱮᱭᱟᱜᱼᱟᱭ᱾ ᱛᱚ ᱱᱚᱣᱟ ᱠᱚᱫᱚ ᱮᱠᱫᱚᱢ ᱜᱮ ᱵᱟᱝ ᱴᱷᱤᱠ ᱜᱮᱭᱟ᱾ ᱟᱪᱪᱷᱟ, ᱟᱪᱪᱷᱟ᱾ ᱠᱟᱹᱴᱤᱡ ᱢᱟ ᱟᱵᱮᱱ ᱟᱵᱚᱨᱮᱱ ᱥᱟᱶᱛᱟ ᱨᱮᱱ ᱢᱟᱹᱱᱢᱤ ᱠᱚ ᱠᱟᱹᱴᱤᱡ ᱞᱟᱹᱭ ᱟᱠᱚ ᱵᱮᱱ ᱡᱮ ᱦᱟᱺᱰᱤ ᱯᱟᱹᱣᱨᱟᱹ ᱫᱚ ᱟᱞᱚᱯᱮ ᱧᱩᱭ ᱛᱟᱵᱚᱱᱟ᱾ ᱦᱮᱸ, ᱟᱯᱮ ᱜᱮ ᱦᱮᱸ, ᱮᱠᱫᱚᱢ᱾ ᱢᱟ ᱚᱱᱟ ᱠᱟᱹᱴᱤᱡ ᱢᱮᱱ ᱵᱮᱱ, ᱠᱟᱹᱴᱤᱡ ᱞᱟᱹᱭ ᱟᱠᱚ ᱵᱮᱱ᱾ ᱦᱮᱸ, ᱢᱟ ᱠᱟᱹᱴᱤᱡ ᱞᱟᱹᱭ ᱵᱮᱱ᱾ ᱮᱠᱫᱚᱢ, ᱮᱠᱫᱚᱢ᱾ ᱦᱮᱸ, ᱦᱟᱺᱰᱤ ᱯᱟᱹᱣᱨᱟᱹ ᱠᱚᱫᱚ ᱮᱠᱫᱚᱢ ᱜᱮ ᱵᱟᱝ ᱵᱷᱟᱹᱜᱤᱭᱟ᱾ ᱟᱨ ᱱᱚᱣᱟ ᱠᱚᱫᱚ ᱮᱠᱫᱚᱢ ᱮᱵᱷᱚᱭᱮᱰ ᱦᱩᱭᱩᱜᱼᱟ, ᱟᱨ ᱥᱚᱢᱟᱡᱽ ᱠᱚᱞᱭᱟᱱ ᱞᱟᱹᱜᱤᱫ ᱦᱚᱸ ᱟᱨ ᱥᱚᱨᱤᱨ ᱞᱟᱹᱜᱤᱫ ᱦᱚᱸ᱾ ᱟᱪᱪᱷᱟ ᱵᱟᱹᱵᱩ, ᱥᱟᱶᱛᱟ ᱵᱚᱱ ᱦᱟᱨᱟ ᱵᱩᱨᱩᱭ ᱛᱟᱵᱚᱱᱟ ᱪᱤᱠᱟᱹᱛᱮ? ᱚᱠᱟ ᱚᱠᱟ ᱞᱮᱠᱟ ᱵᱮᱥᱤ ᱜᱩᱨᱩᱛᱛᱚ ᱵᱚᱱ ᱮᱢᱟ? ᱪᱮᱫ ᱪᱮᱫ ᱵᱚᱱ ᱪᱤᱠᱟᱹ ᱞᱮᱠᱷᱟᱱ ᱟᱵᱚ ᱥᱟᱶᱛᱟ ᱵᱚᱱ ᱦᱟᱨᱟ ᱫᱟᱲᱮᱭᱟᱜᱼᱟ? ᱯᱨᱚᱛᱷᱚᱢ ᱫᱚ ᱠᱟᱱᱟ ᱮᱰᱩᱠᱮᱥᱚᱱ᱾ ᱮᱠᱫᱚᱢ, ᱮᱠᱫᱚᱢ᱾ ᱯᱟᱲᱦᱟᱜ ᱵᱟᱝ ᱞᱮᱱᱠᱷᱟᱱ ᱫᱚ ᱪᱮᱫ ᱦᱚᱸ ᱵᱟᱝ ᱦᱩᱭᱩᱜᱼᱟ᱾ ᱟᱨ ᱥᱚᱢᱟᱡᱽ ᱠᱚᱞᱭᱟᱱ ᱞᱟᱹᱜᱤᱫ ᱯᱟᱲᱦᱟᱜ ᱜᱮ ᱥᱚᱵ ᱛᱷᱮᱠᱮ ᱤᱢᱯᱚᱨᱴᱮᱱᱴ ᱡᱤᱱᱤᱥ ᱠᱟᱱᱟ᱾ ᱵᱷᱟᱜᱮ ᱴᱷᱤᱠ ᱯᱟᱲᱦᱟᱣ ᱦᱩᱭᱩᱜᱼᱟ᱾ ᱟᱨ ᱥᱚᱨᱠᱟᱨ ᱠᱷᱚᱱᱟᱜ ᱥᱚᱵ ᱨᱚᱠᱚᱢ ᱥᱩᱡᱳᱜᱽ ᱥᱩᱵᱤᱫᱷᱟ ᱢᱮᱱᱟᱜᱼᱟ᱾ ᱛᱚ ᱵᱟᱝ ᱯᱟᱲᱦᱟᱣ ᱞᱟᱹᱜᱤᱫ ᱠᱳᱱᱳ ᱚᱡᱩᱦᱟᱛ ᱫᱚ ᱱᱤᱛᱚᱜ ᱫᱚ ᱵᱟᱝ ᱢᱮᱱᱟᱜᱼᱟ᱾ ᱟᱨ ᱢᱤᱫᱴᱤᱡ ᱡᱤᱱᱤᱥ ᱠᱟᱱᱟ ᱡᱮ ᱠᱩᱥᱚᱝᱥᱠᱟᱨ ᱨᱮ ᱟᱪᱪᱷᱚᱱᱱᱚ ᱡᱟᱦᱟᱸ ᱠᱚ ᱦᱚᱲ ᱠᱚ ᱢᱮᱱᱟᱜ ᱠᱚᱣᱟ, ᱛᱚ ᱱᱚᱣᱟ ᱫᱚ ᱠᱟᱹᱴᱤᱡ ᱠᱟᱹᱴᱤᱡ ᱢᱮᱱᱴᱟᱞᱤᱴᱤ ᱫᱚ ᱪᱮᱧᱡᱽ ᱦᱩᱭᱩᱜ ᱛᱟᱠᱚᱣᱟ ᱦᱚᱲᱟᱜ, ᱡᱮ ᱠᱩᱥᱚᱝᱥᱠᱟᱨ ᱵᱚᱞᱮ ᱪᱮᱫ ᱦᱚᱸ ᱵᱟᱝ ᱵᱟᱹᱱᱩᱜᱼᱟ᱾ ᱟᱨ ᱠᱟᱹᱴᱤᱡ ᱠᱟᱹᱴᱤᱡ ᱩᱱᱠᱩ ᱦᱚᱲ ᱠᱚ ᱵᱩᱡᱷᱟᱹᱣ ᱠᱚ ᱦᱩᱭᱩᱜᱼᱟ ᱡᱮ ᱠᱟᱹᱴᱤᱡ ᱥᱟᱭᱮᱱᱴᱤᱯᱷᱤᱠᱮᱞᱤ ᱵᱩᱡᱽ ᱠᱟᱛᱮ ᱠᱟᱹᱢᱤ ᱦᱩᱭᱩᱜ ᱛᱟᱠᱚᱣᱟ᱾ ᱟᱪᱪᱷᱟ, ᱟᱪᱪᱷᱟ᱾ ᱟᱪᱪᱷᱟ, ᱟᱭᱢᱟ ᱥᱟᱨᱦᱟᱣ᱾ ᱱᱤᱭᱟᱹ ᱯᱚᱨᱮ ᱵᱚᱱ ᱧᱟᱢ ᱟᱠᱟᱫᱮᱭᱟ ᱡᱮ ᱠᱳᱞᱠᱟᱛᱟ ᱢᱮᱰᱤᱠᱮᱞ ᱠᱚᱞᱮᱡᱽ ᱨᱤᱱᱤᱡ ᱜᱮ ᱟᱪᱮᱛᱟᱹᱱᱤ ᱢᱚᱢᱤᱛᱟ ᱦᱟᱸᱥᱫᱟ, ᱩᱱᱤ ᱥᱟᱶ ᱵᱚᱱ ᱩᱯᱨᱩᱢ ᱞᱮᱱ ᱜᱮ᱾ ᱢᱟᱹᱭ, ᱠᱟᱹᱴᱤᱡ ᱟᱵᱮᱱᱟᱜ, ᱢᱟᱹᱭ ᱥᱮ ᱵᱤᱴᱤ, ᱟᱵᱮᱱ ᱠᱟᱹᱴᱤᱡ ᱩᱯᱨᱩᱢ ᱞᱮᱱ ᱛᱟᱵᱮᱱ ᱢᱟ᱾ ᱦᱳᱭ, ᱤᱧ ᱫᱚ ᱢᱚᱢᱤᱛᱟ ᱦᱟᱸᱥᱫᱟ᱾ ᱠᱳᱞᱠᱟᱛᱟ ᱢᱮᱰᱤᱠᱮᱞ ᱠᱚᱞᱮᱡᱽ ᱨᱮᱱ MBBS second year student. ᱟᱭᱢᱟ ᱥᱟᱨᱦᱟᱣ᱾ ᱟᱹᱛᱩ ᱫᱤᱥᱚᱢ? ᱟᱹᱛᱩ ᱫᱤᱥᱚᱢ ᱫᱚ ᱱᱚᱭᱟᱜᱨᱟᱢ ᱨᱮ᱾ ᱱᱚᱭᱟᱜᱨᱟᱢ᱾ ᱱᱚᱜᱼᱚᱭ ᱡᱮ ᱠᱚᱞᱮᱡᱽ ᱡᱤᱭᱚᱱ ᱨᱮᱱᱟᱜ ᱚᱵᱷᱤᱜᱽᱜᱚᱛᱟ ᱠᱟᱹᱴᱤᱡ ᱥᱮᱭᱟᱨ ᱟᱞᱮ ᱵᱮᱱ, ᱚᱠᱟ ᱞᱮᱠᱟ ᱵᱩᱡᱷᱟᱹᱜ ᱠᱟᱱᱟ ᱚᱞᱚᱜ ᱯᱟᱲᱦᱟᱣ ᱨᱮ? ᱦᱳᱭ, ᱢᱮᱰᱤᱠᱮᱞ ᱨᱮᱱᱟᱜ ᱚᱵᱷᱤᱜᱽᱜᱚᱛᱟ ᱫᱚ ᱵᱷᱟᱜᱮ ᱠᱷᱟᱨᱟᱯ ᱢᱮᱥᱟ ᱠᱟᱛᱮ ᱦᱩᱭ ᱠᱟᱱ ᱛᱤᱧᱟ᱾ ᱱᱚᱸᱰᱮ ᱫᱚ ᱫᱚᱢᱮ ᱯᱟᱲᱦᱟᱜ ᱦᱩᱭᱩᱜᱼᱟ, ᱚᱱᱟ ᱥᱟᱶᱛᱮ ᱟᱹᱰᱤᱜᱟᱱ ᱯᱨᱮᱠᱴᱤᱠᱟᱞ ᱱᱚᱞᱮᱡᱽ, ᱯᱮᱥᱮᱱᱴ ᱥᱟᱞᱟᱜ ᱤᱱᱴᱟᱨᱟᱠᱥᱚᱱ, ᱡᱷᱚᱛᱚ ᱠᱚ ᱞᱟᱜᱟᱣ ᱜᱮᱭᱟ᱾ ᱟᱨ ᱟᱞᱮ ᱦᱚᱲ ᱰᱚᱠᱴᱚᱨ ᱟᱨ ᱥᱴᱩᱰᱮᱱᱴ ᱠᱚ ᱮᱠᱡᱩᱴ ᱠᱟᱛᱮ ᱳᱭᱮᱥᱴ ᱵᱮᱝᱜᱚᱞ ᱟᱹᱫᱤᱵᱟᱹᱥᱤ ᱢᱮᱰᱤᱠᱮᱞ ᱮᱥᱳᱥᱤᱭᱮᱥᱚᱱ ᱨᱮ, ᱮᱥᱳᱥᱤᱭᱮᱥᱚᱱ ᱵᱮᱱᱟᱣ ᱠᱟᱜ᱾ ᱚᱱᱟ ᱨᱮᱱ ᱦᱚᱲ ᱥᱤᱱᱤᱭᱟᱨᱥ ᱠᱚ ᱦᱮᱞᱯ ᱟᱞᱮᱭᱟ ᱠᱞᱤᱱᱤᱠᱥ ᱨᱮ, ᱥᱴᱟᱰᱤᱡ ᱨᱮ᱾ ᱟᱪᱪᱷᱟ, ᱟᱪᱪᱷᱟ᱾ ᱦᱳᱭ᱾ ᱦᱳᱭ, ᱱᱚᱰᱮ ᱫᱚ ᱡᱟᱹᱛᱤ ᱵᱳᱭᱥᱚᱢᱢᱚ ᱦᱚᱸ ᱢᱮᱱᱟᱜ ᱜᱮᱭᱟ᱾ ᱚᱱᱟ ᱛᱚ ᱡᱚᱛᱚ ᱡᱟᱭᱜᱟ ᱨᱮᱜᱮ ᱢᱮᱱᱟᱜ ᱛᱟᱵᱚᱱᱟ, ᱚᱯᱷᱤᱥ, ᱟᱫᱟᱞᱚᱛ, ᱥᱠᱩᱞ, ᱠᱚᱞᱮᱡᱽ᱾ ᱛᱚ ᱴᱮᱠᱟᱣ ᱟᱵᱚᱱ ᱡᱚᱛᱚ ᱥᱚᱵ ᱠᱚᱛᱮ ᱛᱮᱜᱮ ᱟᱵᱚᱣᱟᱜ ᱡᱟᱦᱟᱸ ᱥᱚᱝᱜᱚᱴᱷᱚᱱ ᱠᱚ ᱢᱮᱱᱟᱜᱼᱟ, ᱟᱵᱚ ᱵᱚᱱ ᱪᱮᱥᱴᱟᱭᱟ ᱚᱸᱰᱮ ᱠᱟᱹᱴᱤᱡ ᱵᱟᱲᱟᱭ ᱦᱚᱪᱚ ᱞᱮᱯᱮ᱾ ᱟᱞᱮ ᱪᱮᱱᱮᱞ ᱢᱟᱫᱽᱫᱷᱚᱢ ᱛᱮ ᱱᱚᱣᱟ ᱦᱚᱸᱞᱮ ᱯᱨᱚᱥᱛᱟᱵ ᱞᱮ ᱫᱚᱦᱚᱭᱮᱫᱟ ᱡᱮ ᱡᱟᱛᱮ ᱟᱵᱚᱨᱮᱱ ᱥᱴᱩᱰᱮᱱᱴ ᱠᱚ, ᱟᱪᱮᱫ ᱠᱚ, ᱟᱪᱮᱛᱟᱹᱱᱤ ᱠᱚ, ᱢᱟᱪᱮᱫ ᱢᱟᱪᱮᱛᱟᱹᱱᱤ ᱠᱚ, ᱟᱨᱚ ᱡᱟᱦᱟᱸᱭ ᱠᱚ ᱠᱟᱹᱢᱤᱭᱮᱫ ᱛᱟᱵᱚᱱᱟ ᱚᱯᱷᱤᱥ ᱟᱫᱟᱞᱚᱛ ᱨᱮ, ᱡᱚᱛᱚ ᱜᱮ ᱥᱟᱯᱳᱨᱴ ᱵᱚᱱ ᱮᱢ ᱫᱟᱲᱮᱭᱟᱠᱚ ᱢᱟ, ᱚᱱᱟ ᱵᱚᱱ ᱟᱞᱳᱪᱚᱱᱟᱭᱟ ᱦᱤᱡᱩᱜ ᱠᱟᱱ ᱫᱤᱱ ᱨᱮ᱾ ᱟᱪᱪᱷᱟ ᱢᱟᱹᱭ, ᱡᱮ ᱱᱚᱜᱼᱚᱭ ᱟᱸᱫᱷᱟ ᱯᱟᱹᱛᱭᱟᱹᱣ ᱥᱚᱢᱟᱡᱽ ᱨᱮ ᱛᱤᱱᱟᱹᱜ ᱮᱯᱷᱮᱠᱴ ᱮ ᱟᱹᱜᱩᱭᱮᱫᱟ, ᱟᱸᱫᱷᱟ ᱯᱟᱹᱛᱭᱟᱹᱣ, ᱰᱟᱹᱱ ᱰᱟᱹᱯᱟᱹᱱ? ᱱᱚᱣᱟ ᱫᱚ ᱟᱹᱰᱤ ᱜᱟᱱ ᱦᱚᱲ ᱠᱚ ᱰᱚᱠᱴᱚᱨ ᱴᱷᱮᱱ ᱵᱟᱝ ᱪᱟᱞᱟᱣ ᱠᱟᱛᱮ ᱚᱡᱷᱟ ᱴᱷᱮᱱ ᱠᱚ ᱪᱟᱞᱟᱜᱼᱟ᱾ ᱡᱟᱱ ᱜᱩᱨᱩ ᱴᱷᱮᱱ ᱠᱚ ᱪᱟᱞᱟᱜᱼᱟ᱾ ᱡᱟᱱ, ᱦᱳᱭ, ᱦᱳᱭ᱾ ᱰᱟᱹᱱ ᱰᱟᱹᱯᱟᱹᱱ, ᱵᱚᱸᱜᱟ ᱵᱩᱨᱩ᱾ ᱦᱳᱭ᱾ ᱦᱮᱸ᱾ ᱟᱪᱪᱷᱟ, ᱛᱚ ᱱᱚᱣᱟ ᱛᱤᱱᱟᱹᱜ ᱜᱟᱱᱮ ᱠᱷᱚᱛᱤᱭᱮᱫᱟ ᱟᱵᱚ ᱥᱟᱶᱛᱟ ᱨᱮ? ᱟᱸᱫᱷᱟ ᱯᱟᱹᱛᱭᱟᱹᱣ, ᱠᱩᱥᱚᱝ᱾ ᱦᱳᱭ, ᱟᱹᱰᱤ ᱵᱟᱡᱮ ᱤᱯᱷᱮᱠᱴ ᱠᱚ ᱯᱷᱮᱞᱟᱣ ᱜᱮᱭᱟᱭ᱾ ᱟᱫᱚ ᱢᱟᱱᱮ, ᱦᱚᱲ ᱨᱩᱣᱟᱹ ᱞᱮᱱᱠᱷᱟᱱ ᱫᱚ ᱚᱱᱟ ᱠᱟᱨᱚᱱ ᱰᱟᱹᱱ ᱠᱟᱱᱟ, ᱦᱟᱹᱱᱤ ᱠᱟᱱᱟ, ᱩᱱᱤ ᱠᱟᱱᱟ, ᱩᱱᱤ ᱫᱚ ᱟᱫᱚ ᱰᱟᱠᱛᱟᱨ ᱴᱷᱮᱱ ᱵᱟᱭ ᱪᱟᱞᱟᱜᱼᱟ᱾ ᱵᱟᱭ ᱪᱟᱞᱟᱜ ᱠᱟᱱᱟ᱾ ᱥᱮᱥ ᱥᱚᱢᱚᱭ ᱨᱮᱠᱚ ᱪᱟᱞᱟᱜ ᱠᱟᱱᱟ᱾ ᱥᱮᱥ ᱥᱚᱢᱚᱭ ᱨᱮ᱾ ᱦᱳᱭ᱾ ᱦᱮᱸ, ᱥᱮᱥ ᱥᱚᱢᱚᱭ ᱡᱟᱦᱟᱸ ᱫᱚ ᱩᱱ ᱫᱚ ᱰᱟᱠᱛᱟᱨᱟᱜ ᱠᱚᱨᱟᱣ ᱠᱤᱪᱷᱩ ᱵᱟᱝ ᱛᱟᱦᱮᱱᱟ, ᱛᱟᱭ ᱛᱚ? ᱟᱪᱪᱷᱟ᱾ ᱦᱳᱭ, ᱦᱳᱭ, ᱜᱩᱡᱩᱜ ᱢᱟᱲᱟᱝ ᱨᱮ ᱮᱠᱫᱚᱢ᱾ ᱟᱪᱪᱷᱟ ᱵᱤᱴᱤ, ᱱᱚᱜᱼᱚᱭ ᱡᱮ ᱢᱮᱰᱤᱠᱮᱞ ᱵᱤᱱ ᱠᱚᱢᱯᱞᱤᱴᱟ, ᱠᱚᱢᱯᱞᱤᱴ ᱠᱟᱛᱮ ᱟᱹᱵᱤᱱᱟᱜ ᱮᱢ ᱚᱠᱟ ᱞᱮᱠᱟ ᱛᱟᱦᱮᱱ ᱠᱟᱱᱟ? ᱪᱮᱫ ᱵᱮᱱ ᱪᱤᱠᱟᱹᱭᱟ ᱦᱤᱡᱩᱜ ᱠᱟᱱ ᱫᱤᱱ ᱨᱮ ᱥᱟᱶᱛᱟ ᱞᱟᱹᱜᱤᱫ? ᱦᱳᱭ, ᱨᱮᱸᱜᱮᱡ ᱥᱟᱱᱛᱟᱲ ᱠᱚ ᱴᱨᱤᱴᱢᱮᱱᱴ ᱮᱢᱚᱜ ᱟᱹᱧ᱾ ᱟᱨ ᱮᱰᱩᱠᱮᱥᱚᱱ ᱦᱚᱸ ᱮᱢᱚᱜ ᱟᱹᱧ᱾ ᱮᱠᱫᱚᱢ, ᱮᱠᱫᱚᱢ, ᱮᱠᱫᱚᱢ᱾ ᱦᱳᱭ, ᱦᱳᱭ᱾ ᱦᱮᱸ᱾ ᱟᱪᱪᱷᱟ, ᱚᱠᱟ ᱚᱠᱟ ᱫᱤᱠ ᱵᱮᱥᱤ ᱵᱚᱱ ᱜᱩᱨᱩᱛᱛᱚᱣᱟᱜ ᱠᱷᱟᱱ ᱟᱵᱚ ᱥᱟᱶᱛᱟ ᱵᱚᱱ ᱦᱟᱨᱟ ᱵᱩᱨᱩ ᱫᱟᱲᱮᱭᱟᱜᱼᱟ ᱱᱤᱛᱚᱜ? ᱱᱤᱛᱚᱜ ᱫᱚ ᱯᱷᱨᱤ ᱮᱱᱰ ᱵᱷᱟᱜᱤ ᱮᱰᱩᱠᱮᱥᱚᱱ᱾ ᱮᱠᱫᱚᱢ, ᱮᱰᱩᱠᱮᱥᱚᱱ ᱫᱚ ᱫᱚᱨᱠᱟᱨ ᱜᱮᱭᱟ᱾ ᱦᱳᱭ᱾ ᱛᱟᱭ ᱛᱚ? ᱦᱳᱭ, ᱦᱳᱭ᱾ ᱟᱨ ᱱᱚᱜᱼᱚᱭ ᱮᱰᱩᱠᱮᱥᱚᱱ ᱞᱟᱹᱜᱤᱫ ᱛᱮ ᱥᱩᱫᱷᱩ ᱢᱟᱛᱨᱚ ᱜᱤᱫᱽᱨᱟᱹ ᱥᱟᱶᱛᱮ ᱟᱭᱳ ᱵᱟᱵᱟ ᱦᱚᱸᱛᱚ ᱜᱚᱲᱚ ᱞᱟᱹᱠᱛᱤ ᱠᱟᱱᱟ, ᱛᱟᱭ ᱛᱚ? ᱛᱚ ᱚᱱᱟ ᱵᱟᱱᱟ ᱦᱚᱲᱟᱜ ᱜᱮ ᱢᱤᱫᱴᱟᱝ ᱫᱚᱨᱠᱟᱨ ᱢᱮᱱᱟᱜᱼᱟ᱾ ᱵᱟᱵᱟ ᱡᱩᱫᱤ ᱴᱷᱤᱠ ᱵᱟᱭ ᱛᱟᱦᱮᱱᱟ, ᱜᱤᱫᱽᱨᱟᱹ ᱴᱷᱤᱠ ᱢᱚᱛᱚ ᱵᱟᱭ ᱢᱟᱱᱩᱥᱚᱜᱼᱟ, ᱡᱮ ᱚᱸᱰᱮ ᱢᱤᱫᱴᱟᱝ ᱟᱱᱟᱴ ᱮ ᱥᱨᱤᱥᱴᱤᱭᱮᱫᱟ ᱦᱟᱺᱰᱤ ᱯᱟᱹᱣᱨᱟᱹ᱾ ᱦᱟᱺᱰᱤ ᱯᱟᱹᱣᱨᱟᱹ ᱛᱤᱱᱟᱹᱜ ᱜᱟᱱᱮ ᱠᱷᱚᱛᱤ ᱵᱚᱱᱟ? ᱟᱹᱰᱤ ᱜᱟᱱ᱾ ᱦᱟᱺᱰᱤ ᱯᱟᱹᱣᱨᱟᱹ ᱫᱚ ᱥᱚᱝᱥᱟᱨ ᱠᱚ ᱵᱚᱨᱵᱟᱫ ᱟᱠᱚᱣᱟ, ᱚᱲᱟᱜ ᱫᱩᱣᱟᱹᱨ ᱠᱚ ᱱᱚᱥᱴᱚ ᱟᱠᱚᱣᱟ᱾ ᱟᱫᱚ ᱰᱮᱵᱷᱞᱚᱯᱢᱮᱱᱴ ᱵᱟᱝ ᱦᱩᱭᱩᱜ ᱠᱟᱱᱟ᱾ ᱟᱪᱪᱷᱟ ᱵᱤᱴᱤ, ᱱᱚᱜᱼᱚᱭ ᱡᱮ ᱢᱮᱰᱤᱠᱮᱞ ᱨᱮᱵᱤᱱ ᱦᱮᱡ ᱮᱱᱟ, ᱟᱨᱚ ᱦᱤᱡᱩᱜ ᱠᱟᱱ ᱡᱩᱣᱟᱹᱱ ᱠᱚᱠᱚ ᱦᱤᱡᱩᱜᱼᱟ, ᱚᱠᱟ ᱞᱮᱠᱟ ᱯᱨᱤᱯᱟᱨᱮᱥᱚᱱ ᱠᱚ ᱦᱟᱛᱟᱣ ᱞᱮᱠᱷᱟᱱ ᱠᱚ ᱦᱮᱡ ᱫᱟᱲᱮᱭᱟᱜᱼᱟ ᱚᱸᱰᱮ? ᱢᱮᱰᱤᱠᱮᱞ ᱨᱮ ᱦᱤᱡᱩᱜ ᱠᱚ ᱠᱷᱚᱡᱚᱜ ᱠᱟᱱᱟ, ᱯᱨᱤᱯᱟᱨᱮᱥᱚᱱ ᱪᱮᱫ ᱞᱮᱠᱟ ᱵᱮᱱ ᱦᱟᱛᱟᱣ ᱠᱟᱫᱟ, ᱚᱠᱟ ᱞᱮᱠᱟ ᱛᱮᱵᱮᱱ ᱦᱮᱡ ᱮᱱᱟ, ᱪᱮᱫ ᱞᱮᱠᱟ ᱵᱮᱱ ᱯᱟᱲᱦᱟᱜ ᱛᱟᱦᱮᱸᱫ? ᱚ, ᱯᱨᱤᱯᱟᱨᱮᱥᱚᱱ ᱫᱚ ᱱᱚᱣᱟ ᱨᱮ ᱮᱱᱴᱨᱟᱱᱥ ᱮᱠᱡᱟᱢ ᱦᱩᱭᱩᱜ ᱠᱟᱱᱟ, ᱱᱤᱴ᱾ ᱚᱱᱟ ᱞᱟᱹᱜᱤᱫ NCERT books ᱠᱚ ᱯᱟᱲᱦᱟᱣ ᱦᱩᱭᱩᱜᱼᱟ᱾ ᱦᱮᱸ᱾ ᱟᱨ ᱨᱮᱜᱩᱞᱟᱨ ᱯᱟᱲᱦᱟᱜ ᱦᱩᱭᱩᱜᱼᱟ᱾ ᱨᱮᱜᱩᱞᱟᱨ ᱯᱟᱲᱦᱟᱜ ᱦᱩᱭᱩᱜᱼᱟ᱾ ᱦᱳᱭ, ᱦᱳᱭ, ᱦᱳᱭ᱾ ᱟᱪᱪᱷᱟ, ᱟᱪᱪᱷᱟ, ᱟᱪᱪᱷᱟ᱾ ᱟᱨ ᱛᱟᱦᱚᱞᱮ ᱛᱮᱦᱮᱧ ᱵᱚᱱ ᱥᱟᱱᱟᱢ ᱠᱚᱜᱮ ᱥᱮᱴᱮᱨ ᱠᱟᱱᱟ ᱯᱮ, ᱚᱱᱟ ᱞᱟᱹᱜᱤᱫ ᱛᱮ ᱟᱭᱢᱟ ᱥᱟᱨᱦᱟᱣ᱾ ᱟᱯᱮ ᱠᱚᱣᱟᱜ ᱡᱟᱦᱟᱸ ᱠᱟᱛᱷᱟ ᱠᱚ, ᱟᱯᱮ ᱠᱚᱣᱟᱜ ᱡᱟᱦᱟᱸ ᱚᱵᱷᱤᱜᱽᱜᱚᱛᱟ, ᱚᱱᱟᱞᱮ ᱟᱸᱡᱚᱢ ᱠᱮᱫᱟ, ᱟᱹᱰᱤ ᱨᱟᱹᱥᱠᱟᱹ ᱞᱮ ᱟᱹᱭᱠᱟᱹᱣ ᱮᱫᱟ᱾ ᱦᱮᱸ, ᱱᱚᱣᱟ ᱪᱮᱱᱮᱞ ᱢᱟᱫᱽᱫᱷᱚᱢ ᱛᱮ ᱟᱞᱮ ᱪᱮᱥᱴᱟᱭ ᱫᱟᱞᱮ ᱯᱟᱥᱱᱟᱣ ᱨᱮᱱᱟᱜ᱾ ᱦᱮᱸ, ᱛᱮᱦᱮᱧ ᱟᱵᱚ ᱪᱮᱱᱮᱞ ᱨᱮᱠᱚ ᱥᱮᱴᱮᱨ ᱞᱮᱱᱟ ᱠᱳᱞᱠᱟᱛᱟ ᱢᱮᱰᱤᱠᱮᱞ ᱠᱚᱞᱮᱡᱽ ᱨᱮᱱ ᱵᱤᱴᱤ ᱢᱚᱢᱤᱛᱟ ᱦᱟᱸᱥᱫᱟ ᱟᱨ ᱥᱟᱜᱚᱨ ᱫᱚᱛᱛᱚ ᱢᱮᱰᱤᱠᱮᱞ ᱠᱚᱞᱮᱡᱽ ᱨᱤᱱᱤᱡ ᱥᱟᱨᱤᱡᱤᱛ ᱥᱚᱨᱮᱱ ᱟᱨ ᱯᱤᱡᱤ ᱦᱚᱥᱯᱤᱴᱟᱞ ᱟᱨ ᱢᱮᱰᱤᱠᱮᱞ ᱠᱚᱞᱮᱡᱽ ᱨᱤᱱᱤᱡ ᱥᱟᱱᱟᱢᱡᱤᱛ ᱥᱚᱨᱮᱱ᱾ ᱛᱚ ᱥᱟᱱᱟᱢ ᱠᱚᱜᱮ ᱟᱞᱮ ᱦᱟᱹᱲᱭᱟᱹᱨ ᱴᱤᱵᱷᱤ ᱯᱟᱦᱴᱟ ᱠᱷᱚᱱ ᱟᱭᱢᱟ ᱟᱭᱢᱟ ᱥᱟᱨᱦᱟᱣ ᱟᱨ ᱡᱚᱦᱟᱨ ᱞᱮ ᱪᱟᱞ ᱟᱠᱚ ᱠᱟᱱᱟ᱾ ᱟᱠᱚᱣᱟᱜ ᱡᱤᱭᱚᱱ ᱥᱟᱨ ᱠᱚᱜ ᱢᱟ, ᱥᱟᱹᱜᱩᱱ ᱠᱚᱜ ᱢᱟ, ᱟᱠᱚᱣᱟᱜ ᱞᱚᱠᱠᱷᱚ ᱮᱢ ᱡᱚᱛᱚ ᱥᱟᱨ ᱥᱟᱹᱜᱩᱱᱚᱜ ᱛᱟᱠᱚ ᱢᱟ, ᱥᱟᱶᱛᱟ ᱦᱟᱨᱟ ᱵᱩᱨᱩ ᱨᱮ ᱱᱩᱠᱩ ᱡᱮᱢᱚᱱ ᱟᱵᱚ ᱵᱚᱱ ᱧᱟᱢ ᱠᱚᱢᱟ, ᱱᱤᱭᱟᱹ ᱟᱥ ᱫᱚᱦᱚ ᱠᱟᱛᱮ ᱜᱮ ᱥᱟᱱᱟᱢ ᱠᱚᱜᱮ ᱫᱩᱞᱟᱹᱲ ᱟᱥᱤᱥ ᱞᱮ ᱪᱟᱞ ᱟᱠᱚ ᱠᱟᱱᱟ᱾ ᱢᱟ ᱥᱟᱱᱟᱢ ᱠᱚᱜᱮ ᱡᱚᱦᱟᱨ ᱟᱨ ᱫᱩᱞᱟᱹᱲ ᱞᱮ ᱪᱟᱞ ᱟᱠᱚ ᱠᱟᱱᱟ᱾ ᱡᱚᱦᱟᱨ ᱜᱮ᱾ ᱦᱮᱸ, ᱡᱚᱦᱟᱨ᱾